ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱤᱥᱮᱥ ᱠᱟᱛᱮ ᱵᱚᱱ ᱜᱟᱞᱢᱟᱨᱟᱜᱼᱟ ᱡᱷᱟᱲᱠᱷᱚᱸᱰ ᱨᱮᱱ ᱢᱤᱫᱴᱮᱱ ᱢᱚᱱᱛᱨᱤ, ᱟᱨ ᱩᱱᱤ ᱫᱚ ᱚᱠᱚᱭ ᱢᱚᱱᱛᱨᱤ ᱠᱟᱱᱟᱭ, ᱚᱠᱟ ᱨᱮᱱ ᱠᱟᱱᱟᱭ, ᱯᱩᱨᱟᱹᱯᱩᱨᱤ ᱵᱚᱱ ᱵᱟᱰᱟᱭᱟ ᱱᱚᱣᱟ ᱵᱷᱤᱰᱤᱭᱳ ᱨᱮ᱾ ᱟᱫᱚ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱨᱤᱡ ᱛᱟᱦᱮᱱ ᱛᱟᱵᱚᱱ ᱯᱮ᱾ ᱟᱨ ᱡᱩᱫᱤ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ, ᱥᱟᱶᱛᱮ ᱚᱞ ᱱᱳᱴᱤᱯᱷᱤᱠᱮᱥᱚᱱ ᱜᱷᱟᱱᱴᱤ ᱦᱚᱸ ᱚᱛᱟ ᱛᱟᱨᱟᱣᱟᱜ ᱯᱮ᱾ ᱪᱮᱫᱟᱜ ᱥᱮ ᱱᱚᱣᱟ ᱨᱮ ᱵᱚᱦᱩᱛ ᱦᱤ ᱱᱚᱝᱠᱟ ᱤᱱᱴᱟᱨᱮᱥᱴᱤᱝ ᱤᱱᱴᱟᱨᱮᱥᱴᱤᱝ ᱥᱮ ᱢᱟᱡᱮᱫᱟᱨ ᱢᱟᱡᱮᱫᱟᱨ ᱥᱚᱢᱟᱪᱟᱨ ᱠᱚ ᱥᱮ ᱠᱟᱛᱷᱟ ᱠᱚᱧ ᱞᱟᱹᱭᱮᱫ ᱛᱟᱵᱚᱱᱟ᱾ ᱟᱫᱚ ᱚᱱᱟ ᱟᱸᱡᱚᱢ ᱠᱟᱛᱮ ᱟᱯᱮ ᱡᱟᱹᱨᱩᱲ ᱜᱮ ᱡᱟᱦᱟᱱᱟᱜ ᱯᱷᱟᱭᱫᱟ ᱦᱩᱭᱩᱜᱼᱟ᱾ ᱟᱫᱚ ᱜᱟᱛᱮ ᱠᱚ, ᱫᱮᱞᱟ ᱵᱚᱱ ᱱᱚᱣᱟ ᱵᱷᱤᱰᱤᱭᱳ ᱩᱥᱟᱹᱨᱟ ᱛᱮᱵᱚᱱ ᱥᱩᱨᱩ ᱞᱮᱜᱮ᱾ अरे, तुम हमारा रिकॉर्डिंग करके क्यों तुम भेजा रे? जी? तुम रिकॉर्डिंग करके क्यों तुम भेजा है सब जगह? अरे सर, आप ऐसा ऐसा बातें बोलते हैं, जिसकी बहू बेटी हो, दूसरे के बहू बेटी के बारे में ऐसा चर्चा थोड़ी करें। क्या तुम्हारी कौन है तुम्हारी? अच्छा, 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 ये सब बोलिएगा आप। तुम्हारी कौन है तुम्हारी जो तुम? तो एक काम करिए ना सर, आप केस कर दीजिए ना मेरे ऊपर। केस करेंगे तुमको, हम आ रहे हैं, तुम तमाशा बनाया है क्या? अरे भाई साहब, आप कुछ ना उखाड़ पाइएगा मेरा। अरे मार दीजिएगा, आप किससे बात कर रहे हैं, समझ रहे हैं? तुम रे? हाँ? मेरे भोले बम का फायदा उठाए रहे हरामी साला तुम। जनता के साथ आप ऐसे बात तुम जानता है, तुम जानता हमको रे लुच्चा साला तुम। हे भगवान। जानता हमको तुम? आप ऐसा बात करिएगा? ऐसा बात, तुम हमको साला फोन करके तुम नौटंकी करता हमसे। नहीं। तुमने कहा हमको जय श्री राम, हमने तुमको कहा नहीं जय श्री राम। किस तरीके से बात कर रहे हैं, बात करने का सलीका सीखिए। तुम हमको सिखाएगा सलीका, तुम कहाँ रहता है बताओ? कांग्रेस के विधायक हैं, माननीय हैं, और आप ऐसे बात करिएगा जनता से? तुम हमको सिखाओगे, तुम हमको सिखाओगे? ᱛᱚᱵᱮ ᱜᱟᱛᱮ ᱠᱚ, ᱟᱵᱚ ᱵᱚᱱ ᱟᱸᱡᱚᱢ ᱠᱮᱫᱟ ᱱᱚᱣᱟ ᱠᱚᱞ ᱨᱮᱠᱚᱨᱰᱤᱝ᱾ ᱟᱹᱰᱤ ᱥᱟᱯ ᱥᱟᱯ ᱟᱸᱡᱚᱢᱚᱜ ᱠᱟᱱᱟ ᱡᱮ ᱱᱚᱣᱟ ᱫᱚ ᱤᱨᱯᱷᱟᱱ ᱟᱱᱥᱟᱨᱤᱭᱟᱜ ᱠᱟᱱᱟ, ᱭᱟᱱᱤ ᱠᱤ ᱯᱷᱩᱨᱠᱟᱱ ᱟᱱᱥᱟᱨᱤ ᱨᱮᱱ ᱠᱚᱲᱟ ᱤᱨᱯᱷᱟᱱ ᱟᱱᱥᱟᱨᱤ, ᱡᱟᱦᱟᱸᱭ ᱫᱚ ᱡᱷᱟᱲᱠᱷᱚᱸᱰ ᱨᱮᱱ ᱥᱣᱟᱥᱛᱷ ᱢᱚᱱᱛᱨᱤ ᱠᱟᱱᱟᱭ, ᱩᱱᱤᱭᱟᱜ ᱟᱣᱟᱡᱽ ᱞᱮᱠᱟ ᱟᱸᱡᱚᱢᱚᱜ ᱠᱟᱱᱟ᱾ ᱟᱨ ᱮᱴᱟᱜ ᱥᱮᱫ ᱫᱚ ᱚᱠᱚᱭᱟᱜ ᱠᱟᱱᱟ ᱵᱟᱝ ᱠᱟᱱᱟ, ᱱᱚᱣᱟ ᱫᱚ ᱩᱱᱤ ᱯᱟᱵᱽᱞᱤᱠ ᱮ ᱞᱟᱹᱭᱚᱜ ᱠᱟᱱᱟ, ᱯᱟᱥᱮᱡ ᱯᱟᱵᱽᱞᱤᱠ ᱠᱟᱱ ᱜᱮᱭᱟᱭ᱾ ᱟᱫᱚ ᱩᱱᱤ ᱜᱮᱭᱮ ᱮᱜᱮᱨ ᱫᱮ ᱠᱟᱱᱟ᱾ ᱟᱫᱚ ᱛᱤᱱᱟᱹᱜ ᱵᱟᱹᱲᱤᱡ ᱮ ᱮᱜᱮᱨ ᱫᱮᱭᱟ, ᱟᱵᱚ ᱵᱚᱱ ᱟᱸᱡᱚᱢ ᱫᱟᱲᱮᱭᱟᱜ ᱠᱟᱱᱟ ᱱᱚᱣᱟ ᱠᱚᱞ ᱨᱮᱠᱚᱨᱰᱤᱝ ᱨᱮ, ᱟᱹᱰᱤ ᱠᱷᱟᱨᱟᱯ ᱮ ᱮᱜᱮᱨ ᱫᱮ ᱠᱟᱱᱟ᱾ ᱟᱫᱚ ᱢᱤᱫᱴᱮᱱ ᱱᱮᱛᱟ ᱦᱩᱭ ᱠᱟᱛᱮ ᱥᱮ ᱢᱤᱫᱴᱮᱱ ᱢᱚᱱᱛᱨᱤ ᱦᱩᱭ ᱠᱟᱛᱮ ᱱᱚᱝᱠᱟ ᱜᱟᱹᱞᱤ ᱜᱟᱞᱚᱪ ᱥᱮ ᱮᱜᱮᱨ ᱫᱚ, ᱵᱟᱹᱲᱤᱡ ᱵᱟᱹᱲᱤᱡ ᱮᱜᱮᱨ ᱫᱚ ᱥᱚᱵᱷᱟ ᱵᱟᱭ ᱥᱚᱵᱷᱟᱭᱮᱫᱟ᱾ ᱟᱫᱚ ᱡᱩᱫᱤ ᱩᱱᱟᱹᱜ ᱜᱮᱢ ᱨᱟᱸᱜᱟᱣ ᱠᱟᱣᱫᱮ ᱠᱷᱟᱡ, ᱧᱟᱯᱟᱢ ᱠᱟᱛᱮ, ᱧᱟᱯᱟᱢᱮᱢ ᱟᱨ ᱢᱤᱫ ᱵᱟᱨ ᱠᱟᱛᱷᱟ ᱢᱮᱛᱟᱭ ᱢᱮ, ᱚᱱᱟ ᱫᱚ ᱵᱷᱟᱞᱮ ᱜᱮᱭᱟ᱾ ᱢᱮᱱᱠᱷᱟᱱ ᱱᱚᱝᱠᱟ ᱢᱳᱵᱟᱭᱤᱞ ᱨᱮ ᱱᱚᱝᱠᱟ ᱮᱜᱮᱨ ᱛᱟᱯᱟᱢᱚᱜ ᱫᱚ ᱟᱹᱰᱤ ᱵᱟᱹᱲᱤᱡ ᱜᱮᱭᱟ᱾ ᱟᱨ ᱧᱮᱞ ᱢᱮ, ᱩᱱᱤ ᱮᱜᱮᱨ ᱠᱮᱫᱮ ᱛᱮ ᱱᱤᱛᱚᱜ ᱱᱚᱣᱟ ᱠᱚᱞ ᱨᱮᱠᱚᱨᱰᱤᱝ ᱵᱷᱤᱰᱤᱭᱳ ᱯᱩᱨᱟᱹ ᱫᱩᱱᱤᱭᱟᱹ ᱨᱮ ᱵᱷᱟᱭᱨᱟᱞ ᱮᱱᱟ᱾ ᱟᱫᱚ ᱱᱚᱣᱟ ᱤᱭᱟᱹᱛᱮ ᱚᱱᱞᱟᱭᱤᱱ ᱛᱮ ᱜᱟᱞᱢᱟᱨᱟᱣ ᱚᱠᱛᱮ ᱫᱚ ᱵᱟᱹᱲᱤᱡ ᱵᱟᱹᱲᱤᱡ ᱠᱟᱛᱷᱟ ᱨᱚᱲ ᱫᱚ ᱮᱠᱟᱞ ᱵᱟᱝ ᱵᱮᱥᱟ᱾ ᱟᱫᱚ ᱟᱵᱚ ᱵᱚᱱ ᱟᱸᱡᱚᱢᱮᱫ ᱠᱟᱱᱟ ᱩᱱᱤᱭᱟᱜ ᱟᱲᱟᱝ ᱠᱟᱱᱟ ᱢᱮᱱᱛᱮ᱾ ᱟᱯᱮ ᱪᱮᱫ ᱞᱮᱠᱟ ᱯᱮ ᱟᱸᱡᱚᱢ ᱮᱫᱟ, ᱟᱯᱮ ᱦᱚᱸ ᱠᱚᱢᱮᱱᱴ ᱨᱮ ᱞᱟᱹᱭ ᱛᱟᱵᱚᱱ ᱯᱮ ᱡᱮ ᱱᱚᱣᱟ ᱤᱨᱯᱷᱟᱱ ᱟᱱᱥᱟᱨᱤᱭᱟᱜ ᱠᱟᱱᱟ ᱥᱮ ᱵᱟᱝ ᱠᱟᱱᱟ᱾ ᱤᱧ ᱫᱚ ᱱᱚᱣᱟ ᱵᱟᱹᱧ ᱯᱩᱥᱴᱤᱭᱮᱫᱟ ᱢᱮᱱᱛᱮ ᱦᱮᱸ ᱮᱠᱟᱞ ᱩᱱᱤᱭᱟᱜ ᱠᱟᱱ ᱜᱮᱭᱟ, ᱱᱚᱣᱟ ᱫᱚ ᱤᱧ ᱫᱚ ᱵᱟᱹᱧ ᱯᱩᱥᱴᱤᱭᱮᱫᱟ᱾ ᱪᱮᱫᱟᱜ ᱥᱮ ᱱᱚᱣᱟ ᱦᱚᱸ ᱮᱴᱟᱜ ᱦᱚᱲ, ᱮᱴᱟᱜ ᱡᱟᱭᱜᱟ ᱠᱷᱚᱱ ᱱᱚᱣᱟ ᱵᱷᱤᱰᱤᱭᱳ ᱤᱧᱤᱧ ᱧᱟᱢ ᱠᱟᱫᱟ, ᱚᱱᱟᱛᱮ ᱱᱚᱣᱟ ᱪᱮᱱᱮᱞ ᱢᱟᱫᱽᱫᱷᱚᱢ ᱛᱮ ᱟᱯᱮ ᱥᱟᱱᱟᱢ ᱠᱚᱧ ᱵᱟᱲᱟᱭ ᱦᱚᱪᱚᱭᱮᱫ ᱯᱮᱭᱟ ᱡᱮ ᱱᱚᱣᱟ ᱥᱣᱟᱥᱛᱷ ᱢᱚᱱᱛᱨᱤᱭᱟᱜ ᱟᱣᱟᱡᱽ ᱠᱟᱱᱟ ᱥᱮ ᱮᱴᱟᱜ ᱦᱚᱲᱟᱜ ᱟᱣᱟᱡᱽ ᱠᱟᱱᱟ᱾ ᱟᱫᱚ ᱟᱯᱮ ᱠᱚ ᱡᱩᱫᱤ ᱯᱮ ᱟᱸᱡᱚᱢ ᱵᱟᱲᱟ ᱟᱠᱟᱫ ᱠᱷᱟᱡ ᱡᱟᱦᱟᱸᱭ ᱠᱚ, ᱟᱯᱮ ᱞᱟᱹᱭ ᱛᱟᱵᱚᱱ ᱯᱮ᱾ ᱟᱨ ᱡᱩᱫᱤ ᱩᱱᱤᱭᱟᱜ ᱠᱟᱱ ᱠᱷᱟᱡ, ᱱᱚᱝᱠᱟ ᱵᱟᱹᱲᱤᱡ ᱨᱚᱲ ᱫᱚ ᱵᱟᱝ ᱡᱟᱹᱨᱩᱲ ᱠᱟᱱ ᱛᱟᱭᱟ᱾ ᱪᱮᱫᱟᱜ ᱥᱮ ᱟᱵᱚ ᱵᱚᱱ ᱟᱸᱡᱚᱢᱮᱫ ᱠᱟᱱᱟ ᱱᱩᱭ ᱟᱹᱰᱤ ᱵᱟᱹᱲᱤᱡ ᱵᱟᱹᱲᱤᱡ ᱮ ᱮᱜᱮᱨ ᱫᱮ ᱠᱟᱱᱟ᱾ ᱟᱨ ᱟᱵᱚ ᱵᱚᱱ ᱢᱮᱱ ᱜᱮᱭᱟ ᱟᱵᱚᱣᱟᱜ ᱫᱤᱥᱚᱢ ᱟᱵᱚᱣᱟᱜ ᱨᱟᱡᱽ᱾ ᱛᱚ ᱦᱮᱢᱚᱱᱛ ᱥᱚᱨᱮᱱ ᱱᱤᱛ ᱦᱟᱹᱵᱤᱡ ᱱᱚᱝᱠᱟᱱ ᱢᱚᱱᱛᱨᱤ ᱠᱚ ᱟᱭᱟᱜ ᱢᱚᱱᱛᱨᱤ ᱢᱚᱱᱰᱚᱞ ᱨᱮᱭ ᱫᱚᱦᱚ ᱟᱠᱟᱫ ᱠᱚᱜᱮᱭᱟ᱾ ᱩᱱᱠᱩ ᱪᱮᱫ ᱦᱚᱸ ᱵᱟᱭ ᱢᱮᱱ ᱫᱟᱲᱮᱭᱟᱠᱚ ᱠᱟᱱᱟ, ᱪᱮᱫᱟᱜ ᱥᱮ ᱩᱱᱤᱭᱟᱜ ᱠᱷᱚᱵᱚᱨ ᱱᱤᱛ ᱦᱟᱹᱨᱤᱡ ᱵᱟᱝ ᱩᱰᱩᱠᱚᱜ ᱠᱟᱱ ᱛᱟᱭᱟ᱾ ᱢᱩᱠᱷᱭᱚᱢᱚᱱᱛᱨᱤ ᱠᱟᱱᱟᱭ, ᱢᱮᱱᱠᱷᱟᱱ ᱪᱮᱫ ᱮ ᱪᱤᱠᱟᱹᱭᱮᱫᱟ, ᱦᱚᱱ ᱜᱩᱰᱩ ᱞᱮᱠᱟᱭ ᱛᱷᱤᱨ ᱠᱟᱱᱟ᱾ ᱟᱫᱚ ᱱᱚᱜᱼᱚᱭ ᱱᱚᱰᱮ ᱜᱮᱵᱚᱱ ᱯᱟᱦᱪᱟᱱ ᱫᱚ ᱦᱤᱡᱩᱜ ᱠᱟᱱ ᱛᱟᱵᱚᱱᱟ ᱟᱵᱚ ᱟᱹᱫᱤᱵᱟᱹᱥᱤ ᱥᱮ ᱦᱚᱲ ᱦᱚᱯᱚᱱᱟᱜ ᱛᱤᱱᱟᱹᱜ ᱛᱟᱠᱟᱛ ᱢᱮᱱᱟᱜᱼᱟ᱾ ᱡᱟᱦᱟᱸ ᱛᱤᱱ ᱢᱟᱨᱟᱝ ᱦᱚᱲᱮᱢ ᱵᱮᱱᱟᱣ ᱠᱟᱭ, ᱢᱮᱱᱠᱷᱟᱱ ᱮᱱ ᱨᱮᱦᱚᱸ ᱩᱱᱤ ᱫᱚ ᱦᱚᱱ ᱜᱩᱰᱩ ᱞᱮᱠᱟ ᱵᱷᱤᱛᱨᱤ ᱨᱮᱜᱮᱭ ᱛᱟᱦᱮᱱᱟ᱾ ᱚᱱᱠᱟᱜᱮ ᱢᱩᱠᱷᱭᱚᱢᱚᱱᱛᱨᱤ ᱦᱚᱸᱭ ᱵᱩᱡᱷᱟᱹᱜ ᱠᱟᱱᱟ᱾ ᱡᱟᱦᱟᱸ ᱛᱤᱱ ᱨᱮᱜᱮᱢ ᱧᱮᱞᱟ, ᱟᱸᱡᱚᱢᱟ ᱤᱨᱯᱷᱟᱱ ᱟᱱᱥᱟᱨᱤᱭᱟᱜ ᱜᱮ ᱵᱷᱟᱥᱚᱱ, ᱧᱮᱞ ᱢᱮ ᱩᱱᱤ ᱪᱮᱫ ᱮ ᱢᱮᱱᱫᱟ ᱚᱱᱟᱜᱮᱭ ᱠᱟᱹᱢᱤᱭᱮᱫᱟ᱾ ᱟᱫᱚ ᱢᱩᱠᱷᱭᱚᱢᱚᱱᱛᱨᱤ ᱯᱚᱫᱽ ᱨᱮ ᱱᱩᱭ ᱫᱚ ᱫᱩᱲᱩᱵ ᱠᱟᱛᱮ ᱪᱮᱫ ᱯᱷᱟᱭᱫᱟ? ᱤᱨᱯᱷᱟᱱ ᱡᱟᱦᱟᱸᱴᱟᱜ ᱮ ᱢᱮᱱ ᱮᱫᱟ, ᱡᱟᱦᱟᱸᱴᱟᱜ ᱮ ᱢᱚᱱᱮᱭᱮᱫᱟ, ᱚᱱᱟᱜᱮᱭ ᱠᱟᱹᱢᱤᱭᱮᱫᱟ᱾ ᱢᱮᱱᱠᱷᱟᱱ ᱱᱩᱭ ᱢᱩᱠᱷᱭᱚᱢᱚᱱᱛᱨᱤ ᱦᱮᱢᱚᱱᱛ ᱥᱚᱨᱮᱱ ᱫᱚ ᱡᱷᱟᱞ ᱮ ᱵᱟᱡᱟᱣ ᱮᱫᱟ, ᱱᱩᱭ ᱪᱮᱫ ᱦᱚᱸ ᱵᱟᱭ ᱪᱤᱠᱟᱹᱭᱮᱫᱟ, ᱪᱮᱫ ᱦᱚᱸ ᱵᱟᱭ ᱨᱚᱲ ᱫᱟᱲᱮᱭᱟᱜ ᱠᱟᱱᱟ᱾ ᱟᱫᱚ ᱜᱟᱛᱮ ᱠᱚ, ᱢᱩᱠᱷᱭᱚᱢᱚᱱᱛᱨᱤ ᱠᱟᱱᱟᱭ ᱟᱨ ᱮᱴᱟᱜ ᱦᱚᱲ ᱨᱟᱡᱽ ᱮ ᱪᱟᱞᱟᱣᱟ, ᱮᱴᱟᱜ ᱦᱚᱲᱟᱜ ᱜᱮ ᱠᱟᱛᱷᱟ ᱪᱟᱞᱟᱜᱼᱟ, ᱛᱚᱵᱮ ᱫᱚ ᱪᱮᱫ ᱞᱟᱹᱜᱤᱫ ᱟᱢ ᱫᱚ ᱢᱩᱠᱷᱭᱚᱢᱚᱱᱛᱨᱤ? ᱟᱵᱚ ᱵᱚᱱ ᱧᱮᱞ ᱮᱫᱟ ᱱᱤᱛᱚᱜ ᱡᱟᱦᱟᱸ ᱨᱮᱜᱮ ᱟᱹᱫᱤᱵᱟᱹᱥᱤ ᱠᱚ ᱪᱮᱛᱟᱱ ᱨᱮ ᱟᱹᱰᱤ ᱟᱸᱴ ᱱᱟᱦᱟᱪᱟᱨ ᱦᱩᱭᱩᱜ ᱠᱟᱱᱟ, ᱥᱳᱥᱟᱞ ᱢᱤᱰᱤᱭᱟ ᱨᱮ ᱯᱩᱨᱟᱹ ᱦᱤᱡᱩᱜ ᱠᱟᱱᱟ, ᱢᱮᱱᱠᱷᱟᱱ ᱚᱱᱟ ᱵᱟᱨᱮᱛᱮ ᱪᱮᱫ ᱥᱚᱝᱜᱮᱭᱟᱱ ᱦᱚᱸ ᱵᱟᱭ ᱦᱟᱛᱟᱣ ᱮᱫᱟ ᱢᱩᱠᱷᱭᱚᱢᱚᱱᱛᱨᱤ ᱦᱮᱢᱚᱱᱛ ᱥᱚᱨᱮᱱ, ᱥᱮ ᱪᱮᱫ ᱠᱟᱛᱷᱟ ᱦᱚᱸ ᱵᱟᱭ ᱨᱚᱲ ᱮᱫᱟ᱾ ᱩᱱᱠᱩ ᱜᱚᱲᱚ ᱠᱚ ᱞᱟᱹᱜᱤᱫ ᱫᱚ ᱪᱮᱫ ᱜᱮ ᱵᱟᱭ ᱠᱩᱨᱩᱢᱩᱴᱩᱭᱟ᱾ ᱤᱨᱯᱷᱟᱱ ᱟᱱᱥᱟᱨᱤᱭᱟᱜ ᱡᱟᱦᱟᱸ ᱠᱟᱛᱷᱟ ᱠᱚ, ᱱᱩᱭᱟᱜ ᱟᱭᱢᱟ ᱫᱚᱢ ᱱᱚᱝᱠᱟ ᱵᱷᱤᱰᱤᱭᱳ ᱵᱷᱟᱭᱨᱟᱞ ᱠᱟᱱᱟ, ᱵᱟᱹᱲᱤᱡ ᱵᱟᱹᱲᱤᱡ ᱠᱟᱛᱷᱟ, ᱥᱮ ᱟᱹᱫᱤᱵᱟᱹᱥᱤ ᱠᱚ ᱵᱟᱹᱲᱤᱡ ᱵᱟᱹᱲᱤᱡ ᱮ ᱢᱮᱱ ᱟᱠᱟᱫ ᱠᱚᱣᱟ᱾ ᱮᱱᱛᱮᱦᱚᱸ ᱱᱩᱭ ᱢᱚᱱᱛᱨᱤ ᱯᱚᱫ ᱨᱮ ᱵᱟᱱᱟ ᱦᱩᱣᱟ᱾ ᱟᱫᱚ ᱪᱮᱫ ᱞᱟᱹᱜᱤᱫ ᱩᱱᱤ ᱨᱮ ᱛᱤᱱᱟᱹᱜ ᱜᱩᱱ ᱢᱮᱱᱟᱜᱼᱟ, ᱱᱚᱣᱟ ᱫᱚ ᱟᱵᱚ ᱵᱟᱵᱚᱱ ᱞᱟᱹᱭ ᱫᱟᱲᱮᱭᱟᱜᱼᱟ, ᱪᱮᱫᱟᱜ ᱥᱮ ᱚᱱᱟ ᱫᱚ ᱦᱮᱢᱚᱱᱛ ᱥᱚᱨᱮᱱ ᱜᱮ ᱵᱟᱲᱟᱭ ᱫᱟᱲᱮᱭᱟᱛᱟᱵᱚᱱᱟ᱾ ᱤᱨᱯᱷᱟᱱ ᱟᱱᱥᱟᱨᱤ ᱨᱮ ᱛᱤᱱᱟᱹᱜ ᱜᱩᱱ ᱢᱮᱱᱟᱜᱼᱟ, ᱛᱤᱱᱟᱹᱜ ᱢᱚᱡᱽ ᱦᱚᱲ ᱠᱟᱱᱟᱭ, ᱚᱱᱟ ᱫᱚ ᱩᱱᱤ ᱜᱮᱭ ᱵᱟᱲᱟᱭ ᱫᱟᱲᱮᱭᱟᱜᱼᱟ᱾ ᱟᱫᱚ ᱜᱟᱛᱮ ᱠᱚ, ᱱᱚᱜᱼᱚᱭ ᱱᱚᱝᱠᱟ ᱦᱩᱭᱩᱜ ᱠᱟᱱᱟ᱾ ᱟᱫᱚ ᱱᱚᱝᱠᱟ ᱫᱚ ᱵᱟᱝ ᱦᱩᱭᱩᱜ ᱪᱟᱹᱦᱤ ᱠᱟᱱᱟ᱾ ᱟᱨ ᱱᱚᱝᱠᱟ ᱞᱟᱹᱴᱩ ᱞᱟᱹᱴᱩ ᱱᱮᱛᱟ ᱠᱚᱜᱮ ᱱᱚᱝᱠᱟ ᱠᱚ ᱠᱟᱹᱢᱤ ᱠᱷᱟᱡ ᱫᱚ ᱟᱵᱚ ᱟᱢ ᱯᱟᱵᱽᱞᱤᱠ ᱫᱚ ᱪᱮᱫ ᱵᱚᱱ ᱪᱤᱠᱟᱹᱭᱟ? ᱟᱵᱚ ᱢᱟᱛᱚ ᱵᱷᱳᱴ ᱮᱢᱚᱜ ᱵᱚᱱ ᱵᱟᱲᱟᱭᱟ, ᱦᱮᱲᱮᱢ ᱦᱮᱲᱮᱢ ᱠᱟᱛᱷᱟ ᱠᱚ ᱨᱚᱲᱟ ᱠᱮᱫ ᱜᱮ ᱩᱱ ᱜᱷᱟᱹᱲᱤᱡ, ᱯᱩᱨᱟᱹᱯᱩᱨᱤ ᱛᱟᱦᱟᱸ ᱟᱵᱚᱨᱮᱱ ᱠᱟᱱᱟᱭ, ᱟᱵᱚᱣᱟᱜ ᱠᱟᱱᱟ, ᱚᱱᱟ ᱢᱮᱱ ᱠᱟᱛᱮ ᱟᱵᱚ ᱯᱩᱨᱟᱹ ᱫᱷᱟᱲᱟᱫᱷᱟᱲ ᱵᱷᱳᱴ ᱠᱟᱛᱮ ᱵᱚᱱ ᱡᱤᱛᱟᱹᱣ ᱟᱠᱟᱫ ᱠᱚᱜᱮ ᱟᱨ ᱢᱚᱱᱛᱨᱤ ᱵᱚᱱ ᱵᱮᱱᱟᱣ ᱟᱠᱟᱫ ᱠᱚᱜᱮ, ᱟᱨ ᱩᱱᱤ ᱢᱚᱱᱛᱨᱤ ᱜᱮ ᱵᱮᱱᱟᱣ ᱠᱟᱛᱮ ᱟᱵᱚ ᱫᱚ ᱛᱟᱭᱱᱚᱢ ᱛᱮᱫᱚ ᱦᱩᱲᱩᱝ ᱵᱚᱱᱟ᱾ ᱩᱱᱤ ᱥᱣᱟᱥᱛᱷ ᱢᱚᱱᱛᱨᱤ ᱠᱟᱱᱟᱭ, ᱟᱨ ᱚᱠᱟ ᱞᱮᱠᱟ ᱟᱵᱚ ᱟᱹᱫᱤᱵᱟᱹᱥᱤ ᱦᱚᱲ ᱠᱚᱭ ᱦᱩᱲᱩᱝ ᱠᱟᱛᱮ ᱵᱮᱥᱮᱫ ᱵᱚᱱᱟᱭ ᱥᱮ ᱵᱟᱹᱲᱤᱡ ᱮᱫ ᱵᱚᱱᱟᱭ, ᱟᱵᱚ ᱵᱚᱱ ᱵᱟᱲᱟᱭᱮᱫ ᱠᱟᱱ ᱜᱮᱭᱟ᱾ ᱟᱭᱢᱟ ᱡᱟᱭᱜᱟ ᱨᱮ ᱱᱩᱭ ᱛᱤᱱᱟᱹᱜ ᱟᱹᱫᱤᱵᱟᱹᱥᱤ ᱠᱚ ᱞᱟᱹᱜᱤᱫ ᱮ ᱠᱟᱹᱢᱤᱭᱮᱫ ᱠᱟᱱᱟ ᱥᱮ ᱛᱤᱱᱟᱹᱜ ᱮ ᱵᱤᱨᱳᱫᱷᱮᱫ ᱠᱟᱱᱟ, ᱚᱱᱟ ᱫᱚ ᱟᱵᱚ ᱵᱚᱱ ᱧᱮᱞᱮᱫ ᱠᱟᱱ ᱜᱮᱭᱟ᱾ ᱟᱫᱚ ᱜᱟᱛᱮ ᱠᱚ, ᱱᱚᱝᱠᱟ ᱵᱟᱝ ᱦᱩᱭᱩᱜ ᱪᱟᱹᱦᱤ᱾ ᱱᱚᱝᱠᱟᱱ ᱱᱮᱛᱟ ᱠᱚᱫᱚ ᱮᱱᱛᱮ ᱵᱟᱝ ᱵᱮᱱᱟᱣ ᱞᱮᱠᱚ ᱠᱷᱟᱡ ᱜᱮ ᱢᱚᱡᱽ ᱫᱚ ᱦᱩᱭᱩᱜᱼᱟ᱾ ᱛᱚᱵᱮ ᱜᱟᱛᱮ ᱠᱚ, ᱟᱵᱚ ᱡᱷᱟᱲᱠᱷᱚᱸᱰ ᱨᱟᱡᱽ ᱨᱮᱭᱟᱜ ᱠᱟᱹᱦᱱᱤ ᱟᱵᱚ ᱥᱟᱱᱟᱢ ᱦᱚᱲ ᱵᱚᱱ ᱵᱟᱲᱟᱭ ᱜᱮᱭᱟ, ᱚᱠᱚᱭ ᱦᱚᱸ ᱵᱟᱵᱚᱱ ᱵᱟᱲᱟᱭᱟ ᱥᱮ ᱟᱸᱫᱷᱟ ᱜᱮᱭᱟᱵᱚᱱ, ᱚᱱᱠᱟᱱ ᱠᱟᱛᱷᱟ ᱫᱚ ᱵᱟᱝ ᱠᱟᱱᱟ᱾ ᱡᱷᱟᱲᱠᱷᱚᱸᱰ ᱱᱤᱛᱚᱜ ᱟᱹᱫᱤᱵᱟᱹᱥᱤ ᱨᱟᱡᱽ ᱠᱟᱱᱟ, ᱚᱱᱟ ᱛᱮᱠᱚ ᱢᱮᱱ ᱠᱟᱫᱟ ᱥᱮᱠᱚ ᱨᱚᱲᱟ, ᱟᱵᱚᱣᱟᱜ ᱫᱤᱥᱚᱢ ᱟᱵᱚᱣᱟᱜ ᱨᱟᱡᱽ᱾ ᱢᱮᱱᱠᱷᱟᱱ ᱜᱟᱛᱮ ᱠᱚ, ᱱᱚᱣᱟ ᱟᱵᱚᱣᱟᱜ ᱫᱤᱥᱚᱢ ᱟᱵᱚᱣᱟᱜ ᱨᱟᱡᱽ ᱨᱮ ᱢᱟᱹᱞᱤᱠ ᱫᱚ ᱟᱵᱚ ᱠᱟᱱᱟ ᱵᱚᱱ, ᱢᱮᱱᱠᱷᱟᱱ ᱥᱟᱥᱚᱱ ᱚᱠᱚᱭ ᱪᱟᱞᱟᱣ ᱮᱫᱟ, ᱱᱚᱣᱟ ᱠᱚ ᱵᱟᱠᱷᱨᱟ ᱛᱮᱜᱮ ᱟᱵᱚ ᱵᱚᱱ ᱜᱟᱞᱢᱟᱨᱟᱜᱼᱟ᱾ ᱟᱨ ᱱᱚᱰᱮᱱ ᱠᱚ ᱢᱚᱱᱛᱨᱤ ᱠᱚ, ᱚᱠᱟ ᱞᱮᱠᱟ ᱠᱚ ᱜᱟᱞᱢᱟᱨᱟᱜ ᱠᱟᱱᱟ ᱯᱷᱳᱱ ᱠᱚᱨᱮ, ᱱᱚᱣᱟ ᱜᱮ ᱢᱤᱫᱴᱮᱱ ᱯᱷᱳᱱ ᱨᱮᱭᱟᱜ, ᱯᱷᱳᱱ ᱨᱮᱠᱤᱱ ᱮᱜᱮᱨᱚᱜ ᱠᱟᱱᱟ ᱢᱤᱫᱴᱮᱱ ᱥᱣᱟᱥᱛᱷ ᱢᱚᱱᱛᱨᱤ, ᱟᱵᱚᱨᱮᱱ ᱡᱷᱟᱲᱠᱷᱚᱸᱰ ᱨᱮᱱ ᱥᱣᱟᱥᱛᱷ ᱢᱚᱱᱛᱨᱤ ᱚᱠᱟ ᱞᱮᱠᱟ ᱢᱤᱫᱴᱮᱱ ᱦᱚᱲᱮ ᱮᱜᱮᱨ ᱮᱫᱮ ᱠᱟᱱᱟ᱾ ᱟᱫᱚ ᱱᱚᱣᱟ ᱠᱚᱜᱮ ᱛᱷᱚᱲᱟ ᱜᱟᱱ ᱵᱚᱱ ᱟᱸᱡᱚᱢᱟ, ᱤᱥᱠᱮ ᱵᱟᱫ ᱞᱟᱦᱟ ᱥᱮᱫ ᱵᱚᱱ ᱜᱟᱞᱢᱟᱨᱟᱜᱼᱟ ᱱᱟᱦᱟᱜ᱾ ᱟᱨ ᱩᱱᱤ ᱥᱣᱟᱥᱛᱷ ᱢᱚᱱᱛᱨᱤ ᱦᱚᱸᱭ ᱚᱠᱚᱭ ᱠᱟᱱᱟ, ᱩᱱᱤ ᱦᱚᱸᱵᱚᱱ ᱵᱟᱰᱟᱭᱮᱭᱟ ᱦᱟᱸᱜ, ᱟᱨ ᱵᱚᱱ ᱧᱮᱞ ᱩᱨᱩᱢᱮᱭᱟ ᱱᱟᱦᱟᱜ᱾ ᱟᱨ ᱧᱮᱞᱮᱭ ᱵᱚᱱ ᱪᱮᱫ ᱠᱚ ᱞᱮᱠᱟ ᱠᱟᱛᱷᱟᱭ ᱨᱚᱲ ᱟᱠᱟᱫᱟ, ᱚᱠᱟ ᱞᱮᱠᱟᱭ ᱨᱚᱲ ᱟᱠᱟᱫᱟ, ᱟᱨ ᱩᱱ ᱢᱟᱨᱟᱝ ᱢᱚᱱᱛᱨᱤ ᱦᱚᱛᱮ ᱦᱩᱭᱮ ᱪᱮᱫ ᱱᱚᱣᱟ ᱠᱚ ᱠᱟᱛᱷᱟ ᱨᱚᱲ ᱡᱟᱹᱨᱩᱲ ᱠᱟᱱᱟ ᱥᱮ ᱵᱟᱝ ᱡᱟᱹᱨᱩᱲ ᱠᱟᱱᱟ, ᱟᱯᱮ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱ᱾ ᱟᱨ ᱪᱮᱫ ᱱᱩᱭ ᱢᱚᱱᱛᱨᱤ ᱱᱤᱛᱚᱜ ᱵᱚᱨᱠᱷᱟᱥᱛ ᱞᱮᱠᱷᱟᱡ ᱦᱩᱭᱩᱜᱼᱟ ᱥᱮ ᱵᱟᱝ ᱦᱩᱭᱩᱜᱼᱟ, ᱱᱚᱣᱟ ᱠᱚ ᱥᱟᱱᱟᱢ ᱠᱚᱢᱮᱱᱴ ᱨᱮ ᱞᱟᱹᱭ ᱛᱟᱵᱚᱱ ᱯᱮ᱾ ᱪᱮᱫᱟᱜ ᱥᱮ ᱩᱱ ᱢᱟᱨᱟᱝ ᱢᱚᱱᱛᱨᱤ ᱠᱟᱱᱟᱭ ᱟᱨ ᱩᱱᱤ ᱜᱮ ᱯᱟᱵᱽᱞᱤᱠ ᱠᱚ ᱱᱚᱝᱠᱟᱭ ᱢᱮᱛᱟᱣ ᱠᱚ, ᱱᱚᱝᱠᱟᱭ ᱮᱜᱮᱨ ᱠᱚ, ᱛᱚᱵᱮ ᱫᱚ ᱪᱮᱫ ᱦᱩᱭᱩᱜᱼᱟ? ᱯᱟᱵᱽᱞᱤᱠ ᱫᱣᱟᱨᱟ ᱵᱮᱱᱟᱣ ᱟᱠᱟᱫᱮ ᱵᱚᱱ ᱢᱚᱱᱛᱨᱤ, ᱩᱱᱤ ᱜᱮ ᱟᱨᱦᱚᱸ ᱯᱟᱵᱽᱞᱤᱠ ᱱᱤᱛᱚᱜ ᱮᱜᱮᱨ ᱵᱚᱱ, ᱛᱚᱵᱮ ᱪᱮᱫᱟᱜ ᱢᱚᱱᱛᱨᱤ ᱵᱚᱱ ᱵᱮᱱᱟᱣ ᱠᱚᱣᱟ? ᱪᱮᱫᱟᱜ ᱵᱷᱳᱴ ᱵᱚᱱ ᱮᱢᱟᱣ ᱠᱚᱣᱟ? ᱱᱚᱣᱟ ᱜᱮ ᱢᱤᱫᱴᱮᱱ ᱟᱹᱰᱤ ᱢᱟᱨᱟᱝ ᱥᱟᱣᱟᱞ ᱠᱟᱱᱟ ᱜᱟᱛᱮ ᱠᱚ᱾ ᱟᱫᱚ ᱠᱟᱛᱷᱟ ᱫᱚ ᱪᱮᱫ ᱠᱟᱱᱟ ᱵᱟᱝ ᱠᱟᱱᱟ ᱩᱱᱠᱤᱱᱟᱜ, ᱱᱚᱣᱟ ᱫᱚ ᱵᱟᱵᱚᱱ ᱵᱟᱲᱟᱭ ᱫᱟᱲᱮᱭᱟᱜᱼᱟ᱾ ᱵᱷᱤᱰᱤᱭᱳ ᱨᱮ ᱥᱮ ᱩᱱᱠᱤᱱᱟᱜ ᱠᱚᱞ ᱨᱮᱠᱚᱨᱰᱤᱝ ᱟᱸᱡᱚᱢ ᱠᱟᱛᱮ ᱜᱮ ᱛᱷᱚᱲᱟ ᱜᱟᱱ ᱠᱤᱪᱷᱩ ᱵᱚᱱ ᱵᱩᱡᱽ ᱫᱟᱲᱮᱭᱟᱜ ᱠᱷᱟᱡ, ᱟᱫᱚ ᱵᱩᱡᱽ ᱟᱵᱚᱱ, ᱟᱨ ᱵᱟᱵᱚᱱ ᱵᱩᱡᱽ ᱫᱟᱲᱮᱭᱟᱜ ᱠᱷᱟᱱ ᱫᱚ ᱮᱱᱛᱮ ᱦᱚᱸᱵᱚᱱ ᱵᱩᱡᱽ ᱜᱮᱭᱟ ᱡᱮ ᱢᱚᱱᱛᱨᱤ ᱛᱟᱱᱛᱨᱤ ᱠᱚᱫᱚ ᱱᱚᱝᱠᱟ ᱵᱟᱝ ᱨᱚᱲ ᱡᱟᱹᱨᱩᱲ ᱠᱟᱱᱟ᱾ ᱡᱟᱦᱟᱱ ᱠᱟᱛᱷᱟ ᱢᱮᱱᱟᱜ ᱠᱷᱟᱡ ᱧᱟᱯᱟᱢ ᱠᱟᱛᱮ ᱨᱚᱯᱚᱲ ᱵᱮᱱ, ᱪᱮᱫ ᱠᱟᱱᱟ ᱵᱟᱝ ᱠᱟᱱᱟ ᱟᱵᱮᱱ ᱵᱮᱱ ᱵᱟᱰᱟᱭᱟ᱾ ᱟᱫᱚ ᱫᱮᱞᱟ ᱵᱚᱱ ᱠᱟᱹᱴᱤᱡ ᱢᱟᱨᱟᱝ ᱚᱱᱟ ᱠᱚᱞ ᱨᱮᱠᱚᱨᱰᱤᱝ ᱜᱮᱵᱚᱱ ᱟᱸᱡᱚᱢ ᱞᱮᱜᱮ᱾ ᱟᱫᱚ ᱜᱟᱛᱮ ᱠᱚ, ᱟᱵᱚᱣᱟᱜ ᱫᱤᱥᱚᱢ ᱟᱵᱚᱣᱟᱜ ᱨᱟᱡᱽ ᱨᱮ ᱟᱵᱚ ᱵᱚᱱ ᱵᱩᱡᱽ ᱧᱟᱢᱮᱫ ᱠᱟᱱ ᱜᱮᱭᱟ᱾ ᱫᱤᱥᱚᱢ ᱢᱟ ᱟᱵᱚᱣᱟᱜ ᱠᱟᱱ, ᱨᱟᱡᱽ ᱦᱚᱸ ᱟᱵᱚᱣᱟᱜ ᱠᱟᱱ ᱜᱮᱭᱟ, ᱟᱵᱚᱨᱮᱱ ᱜᱮᱭ ᱫᱩᱲᱩᱵ ᱠᱟᱱᱟ᱾ ᱢᱮᱱᱠᱷᱟᱱ ᱨᱟᱡᱽ ᱪᱟᱞᱟᱣ ᱵᱮᱱᱟᱣᱤᱡ ᱫᱚᱭ ᱮᱴᱟᱜᱤᱡ ᱠᱟᱱᱟ᱾ ᱱᱚᱣᱟ ᱫᱚ ᱠᱷᱟᱹᱴᱤ ᱜᱮᱭᱟ᱾ ᱮᱴᱟᱜ ᱦᱚᱲ ᱱᱚᱣᱟ ᱡᱷᱟᱲᱠᱷᱚᱸᱰ ᱨᱟᱡᱽ ᱫᱚᱠᱚ ᱪᱟᱞᱟᱣ ᱵᱮᱱᱟᱣ ᱮᱫᱟ᱾ ᱫᱩᱲᱩᱵ ᱫᱚ ᱟᱵᱚ ᱜᱮᱵᱚᱱ ᱫᱩᱲᱩᱵ ᱠᱟᱱᱟ, ᱟᱵᱚᱨᱮᱱ ᱜᱮᱭ ᱫᱩᱲᱩᱵ ᱠᱟᱱᱟ᱾ ᱢᱮᱱᱠᱷᱟᱱ ᱩᱱᱤ ᱮᱴᱟᱜ ᱦᱚᱲ ᱡᱟᱦᱟᱸᱴᱟᱜ ᱮ ᱢᱮᱱᱟ, ᱚᱱᱟ ᱜᱮ ᱦᱩᱭᱩᱜᱼᱟ᱾ ᱟᱵᱚ ᱫᱚ ᱪᱮᱫ ᱦᱚᱸ ᱵᱟᱵᱚᱱ ᱢᱮᱱ ᱫᱟᱲᱮᱭᱟᱜᱼᱟ᱾ ᱟᱨ ᱢᱮᱱ ᱠᱟᱛᱮ ᱦᱚᱸ ᱟᱵᱚᱣᱟᱜ ᱠᱟᱛᱷᱟ ᱠᱚᱫᱚ ᱠᱳᱱᱳ ᱫᱟᱢᱟᱱᱟᱜ ᱜᱮ ᱵᱟᱹᱱᱩᱜᱼᱟ᱾ ᱟᱫᱚ ᱱᱚᱜᱼᱚᱭ ᱱᱚᱝᱠᱟ ᱟᱵᱚᱣᱟᱜ ᱫᱤᱥᱚᱢ, ᱟᱵᱚᱣᱟᱜ ᱨᱟᱡᱽ ᱨᱮᱫᱚ ᱦᱩᱭᱩᱜ ᱠᱟᱱᱟ ᱟᱨ ᱦᱩᱭᱩᱜ ᱡᱟᱹᱨᱩᱲᱟ ᱯᱟᱥᱮᱡ᱾ ᱱᱚᱣᱟ ᱫᱚ ᱟᱵᱚᱨᱮᱱ ᱦᱮᱢᱚᱱᱛ ᱥᱚᱨᱮᱱ ᱵᱚᱱ ᱧᱮᱞᱮ ᱠᱟᱱ ᱜᱮᱭᱟ, ᱟᱵᱚ ᱟᱹᱫᱤᱵᱟᱹᱥᱤ ᱠᱚ ᱛᱤᱱᱟᱹᱜ ᱮ ᱤᱜᱱᱳᱨ ᱮᱫ ᱵᱚᱱᱟ ᱱᱤᱛᱚᱜ᱾ ᱟᱵᱚ ᱠᱚ ᱛᱤᱱᱟᱹᱜ ᱮ ᱛᱟᱦᱟᱥ ᱱᱟᱦᱟᱥ ᱮᱫ ᱵᱚᱱᱟ᱾ ᱡᱷᱩᱴ ᱢᱩᱴ ᱨᱮᱭᱟᱜ ᱢᱤᱫᱴᱮᱱ ᱭᱳᱡᱽᱱᱟᱭ ᱟᱹᱜᱩ ᱠᱮᱫᱟ, ᱢᱟᱭᱭᱟ ᱥᱚᱢᱟᱱ ᱭᱳᱡᱽᱱᱟ᱾ ᱚᱱᱟ ᱨᱮᱜᱮ ᱦᱚᱲ ᱠᱚ ᱯᱟᱨᱮᱥᱟᱱ ᱮᱱᱟ, ᱚᱱᱟ ᱨᱮᱜᱮ ᱯᱟᱭᱥᱟ ᱠᱚ ᱧᱟᱢ ᱠᱮᱫᱟ, ᱛᱚ ᱵᱟᱠᱟᱣ ᱮᱱᱟ ᱠᱚ, ᱠᱩᱥᱤ ᱨᱟᱹᱥᱠᱟᱹ ᱛᱮᱠᱚ ᱯᱮᱨᱮᱡ ᱮᱱᱟ, ᱟᱹᱰᱤ ᱢᱟᱨᱟᱝ ᱮ ᱠᱟᱹᱢᱤ ᱠᱮᱫᱟ᱾ ᱢᱮᱱᱠᱷᱟᱱ ᱚᱱᱟ ᱦᱚᱸ ᱚᱠᱟᱨᱮ? ᱱᱤᱛᱚᱜ ᱢᱟ ᱟᱹᱰᱤ ᱢᱩᱥᱠᱤᱞ ᱜᱮ, ᱟᱹᱰᱤ ᱫᱤᱱ ᱟᱹᱰᱤ ᱫᱤᱱ ᱨᱮ ᱦᱤᱡᱩᱜ ᱠᱟᱱᱟ᱾ ᱟᱨ ᱦᱩᱭ ᱫᱟᱲᱮᱭᱟᱜᱼᱟ ᱱᱚᱣᱟ ᱛᱤᱥ ᱪᱟᱞᱛᱮ ᱪᱟᱞᱛᱮ ᱵᱚᱱᱫᱚᱜᱼᱟ ᱛᱩᱨᱟᱹᱛ ᱜᱮ, ᱚᱠᱚᱭ ᱦᱚᱸ ᱵᱟᱵᱚᱱ ᱵᱩᱡᱽ ᱫᱟᱲᱮᱭᱟᱜᱼᱟ᱾ ᱟᱫᱚ ᱜᱟᱛᱮ ᱠᱚ, ᱱᱚᱜᱼᱚᱭ ᱱᱚᱝᱠᱟ ᱦᱩᱭᱩᱜ ᱠᱟᱱᱟ ᱟᱵᱚᱨᱮᱱ ᱢᱩᱠᱷᱭᱚᱢᱚᱱᱛᱨᱤᱭᱟᱜ ᱠᱟᱹᱢᱤ ᱠᱚᱫᱚ, ᱱᱚᱜᱼᱚᱭ ᱱᱚᱝᱠᱟ ᱦᱩᱭᱩᱜ ᱠᱟᱱᱟ᱾ ᱟᱵᱚ ᱠᱚᱞ ᱨᱮᱠᱚᱨᱰᱤᱝ ᱵᱚᱱ ᱟᱸᱡᱚᱢ ᱠᱮᱫᱟ ᱱᱚᱰᱮ, ᱟᱹᱰᱤ ᱢᱚᱡᱽ ᱢᱚᱡᱽ ᱜᱮ᱾ ᱢᱤᱫᱴᱮᱱ ᱥᱣᱟᱥᱛᱷ ᱢᱚᱱᱛᱨᱤ ᱠᱟᱱᱟᱭ ᱟᱨ ᱛᱤᱱᱟᱹᱜ ᱟᱸᱴᱮ ᱥᱣᱟᱥᱛᱷ ᱠᱟᱛᱷᱟᱭ ᱜᱟᱞᱢᱟᱨᱟᱜ ᱠᱟᱱᱟ᱾ ᱴᱷᱤᱠ ᱜᱮᱭᱟ ᱵᱚᱱ, ᱫᱮᱞᱟ ᱵᱚᱱ ᱛᱚᱵᱮ ᱱᱚᱣᱟ ᱵᱷᱤᱰᱤᱭᱳ ᱨᱮ ᱤᱱᱠᱟᱹ ᱜᱮᱵᱚᱱ ᱜᱟᱞᱢᱟᱨᱟᱜ ᱠᱟᱱᱟ᱾ ᱟᱨᱦᱚᱸ ᱟᱵᱚ ᱵᱚᱱ ᱧᱟᱯᱟᱢᱚᱜ ᱠᱟᱱᱟ ᱱᱮᱠᱥᱴ ᱵᱷᱤᱰᱤᱭᱳ ᱨᱮ᱾ ᱛᱟᱵ ᱛᱟᱠ ᱟᱯᱮ ᱥᱟᱱᱟᱢ ᱠᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱸᱰᱮᱠᱷᱟᱱ ᱛᱮᱦᱮᱧᱟᱜ ᱫᱤᱱ ᱟᱯᱮ ᱠᱚ ᱥᱟᱞᱟᱜ ᱢᱚᱡᱽ ᱟᱨ ᱱᱟᱯᱟᱭ ᱦᱩᱭᱩᱜ ᱢᱟ, ᱟᱨ ᱤᱧ ᱥᱟᱞᱟᱜ᱾ ᱟᱫᱚ ᱫᱮᱞᱟ ᱵᱚᱱ ᱱᱚᱣᱟ ᱵᱷᱤᱰᱤᱭᱳ ᱫᱚ ᱛᱮᱦᱮᱧ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱥᱟᱱᱟᱢ ᱠᱚᱜᱮ ᱤᱧ ᱥᱮᱱ ᱠᱷᱚᱱ ᱥᱟᱹᱜᱩᱱ ᱢᱩᱪᱟᱹᱫ ᱡᱚᱦᱟᱨ᱾